ᱟᱜᱟᱢ ᱫᱤᱱ ᱨᱮ ᱟᱥᱟ ᱞᱮ ᱫᱚᱦᱚ ᱟᱠᱟᱫ ᱯᱨᱳᱜᱨᱟᱢ ᱞᱮ ᱠᱚᱨᱟᱣ ᱜᱮᱭᱟ᱾ ᱟᱨ ᱠᱚᱢᱤᱴᱤ ᱠᱚ ᱛᱟᱵᱚᱱ ᱟᱞᱚᱯᱮ ᱰᱤᱥᱴᱟᱵᱚᱜᱼᱟ᱾ ᱟᱞᱮ ᱞᱮ ᱯᱨᱳᱜᱨᱟᱢ ᱜᱮᱭᱟ, ᱪᱟᱹᱞᱩ ᱟᱠᱟᱫ ᱞᱮ ᱠᱚᱱᱴᱤᱱᱤᱭᱩ᱾ ᱟᱨ ᱱᱤᱛᱚᱜ ᱫᱚ ᱡᱚᱛᱚ ᱦᱚᱲ ᱞᱮ ᱮᱠᱚᱢᱚᱛᱚ ᱟᱠᱟᱱᱟ ᱡᱮ ᱯᱨᱳᱜᱨᱟᱢ ᱫᱚᱞᱮ ᱠᱚᱨᱟᱣᱮᱫ ᱜᱮᱭᱟ᱾ ᱟᱨ ᱦᱤᱫᱤᱡ ᱛᱟᱵᱚᱱ ᱟᱞᱚᱯᱮ ᱫᱚᱦᱚᱭᱟ ᱪᱮ ᱵᱟᱝ ᱦᱤᱨᱟ ᱥᱟᱜᱚᱨ ᱚᱯᱮᱨᱟ ᱫᱚ ᱤᱭᱟᱹᱭᱮᱱᱟᱭ ᱢᱮᱱᱛᱮ, ᱵᱟᱹᱱᱩᱜᱼᱟ ᱢᱮᱱᱛᱮ, ᱠᱚᱱᱴᱤᱱᱤᱭᱩ ᱨᱮᱜᱮ ᱢᱮᱱᱟᱭᱟ ᱟᱨ ᱪᱟᱹᱞᱩ ᱟᱠᱟᱫ ᱜᱮᱭᱟ ᱱᱟᱦᱟᱜ᱾ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱚᱱᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱱᱤᱛᱚᱜ ᱱᱟᱦᱟᱜ ᱡᱟᱦᱟᱸ ᱥᱳᱥᱟᱞ ᱢᱤᱰᱤᱭᱟ ᱨᱮᱱᱟᱜ ᱡᱟᱦᱟᱱᱟᱜ ᱵᱷᱟᱭᱨᱟᱞᱚᱜ ᱠᱟᱱᱟ, ᱚᱱᱟ ᱤᱫᱤ ᱠᱟᱛᱮ ᱱᱟᱦᱟᱜ᱾ ᱛᱚ ᱦᱤᱨᱟᱹ ᱥᱟᱜᱚᱨ ᱤᱫᱤ ᱠᱟᱛᱮ ᱱᱤᱛᱚᱜ ᱱᱟᱦᱟᱜ ᱢᱟᱱᱮ ᱥᱳᱥᱟᱞ ᱢᱤᱰᱤᱭᱟ ᱨᱮ ᱟᱹᱰᱤ ᱠᱚᱲᱟ ᱵᱷᱟᱭᱨᱟᱞᱚᱜ ᱠᱟᱱᱟ, ᱚᱱᱟ ᱤᱫᱤ ᱠᱟᱛᱮ ᱱᱟᱦᱟᱜ ᱱᱚᱣᱟ ᱵᱷᱤᱰᱤᱭᱳ ᱫᱚ᱾ ᱛᱚ ᱱᱤᱛᱚᱜ ᱫᱚ ᱤᱧ ᱫᱚ ᱦᱟᱸᱜ ᱯᱩᱨᱟᱹ ᱦᱤᱨᱟᱹ ᱥᱟᱜᱚᱨ ᱠᱮᱢᱯ ᱨᱮᱜᱮ ᱱᱟᱦᱟᱜ ᱢᱤᱱᱟᱹᱧᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱤᱨᱟᱹ ᱥᱟᱜᱚᱨ ᱠᱮᱢᱯ ᱠᱟᱱᱟ ᱦᱟᱸᱜ᱾ ᱛᱚ ᱟᱞᱮ ᱫᱚ ᱮᱠᱪᱩᱭᱮᱞᱤ ᱯᱨᱳᱜᱨᱟᱢ ᱠᱷᱚᱱ ᱦᱟᱸᱜ ᱞᱮ ᱨᱩᱣᱟᱹᱲ ᱦᱮᱡ ᱟᱠᱟᱱᱟ, ᱨᱩᱣᱟᱹᱲ ᱠᱟᱱᱟ, ᱟᱫᱚ ᱚᱱᱟ ᱫᱚᱥᱟᱨ ᱠᱟᱱᱟ ᱦᱟᱸᱜ᱾ ᱟᱫᱚ ᱱᱤᱛᱚᱜ ᱫᱚ ᱱᱟᱦᱟᱜ ᱱᱚᱰᱮ ᱟᱞᱳᱪᱚᱱᱟ ᱯᱚᱨᱡᱟᱞᱳᱪᱚᱱᱟ ᱪᱟᱹᱞᱩ ᱟᱠᱟᱱᱟ ᱯᱟᱨᱴᱤ ᱤᱫᱤ ᱠᱟᱛᱮ᱾ ᱛᱚ ᱟᱨᱴᱤᱥᱴ ᱠᱚᱯᱮ ᱧᱮᱞ ᱫᱟᱲᱮᱭᱟᱜ ᱠᱟᱱᱟ, ᱩᱱᱠᱩ ᱠᱚ ᱫᱩᱲᱩᱵ ᱟᱠᱟᱱᱟ, ᱚᱸᱰᱮ ᱨᱚᱯᱚᱲ ᱦᱩᱭᱩᱜ ᱠᱟᱱᱟ᱾ ᱛᱚ ᱪᱮᱫ ᱠᱚᱞᱮ ᱨᱚᱯᱚᱲ ᱠᱟᱱᱟ, ᱪᱮᱫ ᱞᱮᱠᱟ ᱦᱩᱭᱩᱜ ᱠᱟᱱᱟ, ᱯᱟᱨᱴᱤ ᱪᱟᱹᱞᱩᱜᱼᱟ ᱥᱮ ᱵᱟᱝ ᱪᱟᱹᱞᱩᱜᱼᱟ, ᱚᱱᱟ ᱤᱫᱤ ᱠᱟᱛᱮ ᱱᱟᱦᱟᱜ᱾ ᱛᱚ ᱩᱱᱠᱩ ᱟᱨᱴᱤᱥᱴ ᱠᱚᱜᱮ ᱵᱚᱱ ᱠᱩᱞᱤ ᱞᱮᱠᱚ ᱜᱮ, ᱩᱱᱠᱩ ᱪᱮᱫ ᱦᱟᱸᱜ ᱪᱮᱫ ᱠᱚ ᱞᱟᱹᱭᱮᱜᱼᱟ᱾ ᱤᱧ ᱜᱮ ᱫᱤᱯᱤᱠᱟ, ᱦᱤᱨᱟᱹ ᱥᱟᱜᱚᱨ ᱚᱯᱮᱨᱟ ᱨᱤᱧ ᱠᱟᱹᱢᱤ ᱠᱟᱱᱟ᱾ 15 ᱛᱟᱹᱨᱤᱠᱷ ᱡᱟᱦᱟᱸ ᱜᱷᱚᱴᱚᱱᱟ ᱢᱤᱫᱴᱤᱡ ᱦᱩᱭᱱᱟ, ᱚᱱᱟ ᱞᱟᱹᱜᱤᱫ ᱛᱮ ᱟᱹᱰᱤ ᱫᱩᱠ, ᱥᱩᱠ ᱫᱚ ᱱᱟᱦᱟᱜ ᱵᱟᱝᱟ, ᱟᱹᱰᱤ ᱫᱩᱠ᱾ ᱛᱟᱨᱯᱚᱨᱮ ᱡᱟᱦᱳᱠ, 16 ᱛᱟᱹᱨᱤᱠᱷ ᱦᱚᱸ ᱯᱨᱳᱜᱨᱟᱢ ᱛᱟᱦᱮᱸ ᱠᱟᱱ ᱛᱟᱞᱮ ᱜᱮᱭᱟ, 17 ᱦᱚᱸ ᱛᱟᱦᱮᱸ ᱠᱟᱱ ᱛᱟᱞᱮ ᱜᱮᱭᱟ᱾ ᱛᱮᱦᱮᱧ ᱫᱚ ᱱᱟᱦᱟᱜ ᱵᱟᱹᱱᱩᱜ ᱟᱹᱱᱤᱡ᱾ 16 17 ᱦᱚᱸᱞᱮ ᱯᱨᱳᱜᱨᱟᱢ ᱠᱮᱫ ᱜᱮᱭᱟ᱾ ᱛᱟᱨ ᱵᱷᱤᱛᱤᱨ ᱨᱮ ᱟᱞᱮ ᱟᱜᱟᱢ ᱫᱤᱱ ᱨᱮ ᱟᱥᱟ ᱞᱮ ᱫᱚᱦᱚ ᱟᱠᱟᱫ ᱯᱨᱳᱜᱨᱟᱢ ᱞᱮ ᱠᱚᱨᱟᱣ ᱜᱮᱭᱟ᱾ ᱟᱨ ᱠᱚᱢᱤᱴᱤ ᱠᱚ ᱛᱟᱵᱚᱱ ᱟᱞᱚᱯᱮ ᱰᱤᱥᱴᱟᱵᱚᱜᱼᱟ᱾ ᱟᱞᱮ ᱞᱮ ᱯᱨᱳᱜᱨᱟᱢ ᱜᱮᱭᱟ, ᱪᱟᱹᱞᱩ ᱟᱠᱟᱫ ᱞᱮ ᱠᱚᱱᱴᱤᱱᱤᱭᱩ᱾ ᱟᱨ ᱱᱤᱛ ᱛᱮ ᱱᱟᱦᱟᱜ ᱵᱟᱨᱭᱟ ᱯᱨᱳᱜᱨᱟᱢ ᱛᱟᱞᱮ ᱢᱮᱱᱟᱜ ᱜᱮᱭᱟ᱾ 20 ᱟᱨ 23 ᱫᱚᱞᱮ ᱯᱨᱳᱜᱨᱟᱢ ᱜᱮᱭᱟ᱾ ᱱᱚᱣᱟ ᱯᱨᱳᱜᱨᱟᱢ ᱦᱚᱸᱞᱮ ᱯᱨᱳᱜᱨᱟᱢ ᱜᱮᱭᱟ᱾ 20 ᱟᱨ 23 ᱱᱟ ᱵᱟᱝ? ᱯᱨᱳᱜᱨᱟᱢ ᱜᱮᱭᱟᱞᱮ, ᱪᱟᱞᱟᱜ ᱠᱟᱱ ᱜᱮᱭᱟᱞᱮ᱾ ᱟᱨ ᱚᱠᱚᱭ ᱠᱚ ᱧᱮᱞ ᱨᱮᱭᱟᱜ ᱤᱪᱪᱷᱟᱹ ᱢᱮᱱᱟᱜ ᱠᱷᱟᱱ ᱦᱤᱡᱩᱜ ᱯᱮ ᱛᱟᱵᱚᱱ, ᱡᱟᱛᱨᱟ ᱠᱚ ᱧᱮᱞ ᱤᱫᱤ ᱯᱮ᱾ ᱢᱟ ᱛᱚᱵᱮ ᱡᱚᱦᱟᱨ ᱜᱮ᱾ ᱛᱚ ᱱᱤᱛᱚᱜ ᱫᱚ ᱱᱟᱦᱟᱜ ᱟᱨ ᱠᱤᱪᱷᱤ ᱚᱱᱟ ᱤᱫᱤ ᱠᱟᱛᱮ ᱱᱟᱦᱟᱜ ᱫᱤᱞᱫᱟᱨ ᱵᱟᱹᱵᱩ ᱠᱤᱪᱷᱤ ᱮ ᱞᱟᱹᱭ ᱧᱚᱜ ᱟᱵᱚᱱᱟ, ᱪᱮᱫ ᱮ ᱞᱟᱹᱭᱮᱫ ᱛᱟᱵᱚᱱᱟ, ᱟᱡᱟᱜ ᱢᱚᱪᱟ ᱠᱷᱚᱱ ᱜᱮ ᱠᱤᱪᱷᱩ ᱵᱚᱱ ᱟᱸᱡᱚᱢ ᱧᱚᱜ ᱞᱮᱜᱮ᱾ ᱥᱟᱱᱟᱢ ᱠᱚ ᱡᱚᱦᱟᱨ᱾ ᱛᱚ ᱯᱨᱳᱜᱨᱟᱢ ᱦᱚᱸ ᱦᱩᱭ ᱤᱫᱤᱜ ᱠᱟᱱ ᱛᱟᱦᱮᱸᱫ, ᱯᱨᱳᱜᱨᱟᱢ ᱦᱚᱸᱞᱮ ᱠᱚᱨᱟᱣᱮᱫᱼᱟ᱾ ᱡᱟᱦᱳ ᱡᱟᱦᱟᱸ ᱱᱚᱣᱟ 15 ᱛᱟᱹᱨᱤᱠᱷ ᱯᱨᱳᱜᱨᱟᱢ ᱛᱟᱦᱮᱸ ᱠᱟᱱᱟ, ᱱᱚᱣᱟ ᱯᱨᱳᱜᱨᱟᱢ ᱨᱮ ᱡᱟᱦᱳ ᱟᱞᱮ ᱫᱚ ᱠᱮᱢᱯ ᱡᱚᱛᱚ ᱥᱴᱟᱯ ᱞᱮ ᱦᱮᱡ ᱞᱮᱱᱟ, ᱮᱠᱴᱚᱨ, ᱟᱨᱴᱤᱥᱴ, ᱰᱮᱱᱥᱚᱨ ᱡᱚᱛᱚ ᱠᱚ ᱦᱮᱡ ᱟᱠᱟᱱᱟ᱾ ᱛᱚ ᱪᱤᱠᱟᱹᱛᱮ ᱯᱨᱳᱜᱨᱟᱢ ᱵᱟᱝ ᱪᱟᱞᱟᱣ ᱦᱩᱭ ᱟᱠᱟᱱᱟ, ᱪᱤᱠᱟᱹᱛᱮ ᱵᱟᱝᱟ, ᱚᱱᱟ ᱢᱟ ᱱᱟᱦᱟᱜ ᱵᱟᱹᱞᱤᱧ ᱞᱟᱹᱭ ᱫᱟᱲᱮᱭᱟᱜᱼᱟ᱾ ᱛᱚ ᱯᱨᱳᱜᱨᱟᱢ ᱵᱟᱝ ᱪᱟᱞᱟᱣ ᱦᱩᱭ ᱞᱮᱱᱠᱷᱟᱱ ᱟᱞᱮ ᱢᱤᱫᱴᱟᱝ ᱟᱨᱴᱤᱥᱴ, ᱰᱮᱱᱥᱚᱨ, ᱮᱠᱴᱚᱨ, ᱣᱟᱨᱠᱚᱨ ᱡᱚᱛᱚ ᱥᱩᱨ ᱠᱟᱛᱮ ᱢᱤᱫᱴᱟᱝ ᱜᱟᱯᱟᱞᱢᱟᱨᱟᱣ ᱦᱩᱭᱱᱟ ᱡᱮ ᱵᱟᱝᱟ ᱟᱵᱚ ᱯᱨᱳᱜᱨᱟᱢ ᱵᱚ ᱠᱚᱨᱟᱣ ᱜᱮᱭᱟ᱾ ᱡᱮ ᱯᱨᱳᱜᱨᱟᱢ ᱵᱟᱵᱚ ᱠᱚᱨᱟᱣ ᱠᱷᱟᱱ ᱟᱵᱚ ᱵᱚ ᱟᱹᱥᱩᱞᱚᱜᱼᱟ ᱪᱮᱫᱟᱜ ᱥᱤᱡᱤᱱ ᱞᱟᱥᱴ ᱫᱷᱟᱹᱵᱤᱡ? ᱛᱮᱬᱩ ᱱᱤᱛᱚᱜ ᱫᱚ ᱡᱚᱛᱚ ᱦᱚᱲ ᱞᱮ ᱮᱠᱚᱢᱚᱛᱚ ᱠᱟᱱᱟ ᱡᱮ ᱯᱨᱳᱜᱨᱟᱢ ᱫᱚᱞᱮ ᱠᱚᱨᱟᱣᱮᱫ ᱜᱮᱭᱟ᱾ ᱛᱚ ᱡᱩᱫᱤ ᱚᱱᱠᱟ ᱵᱤᱥᱣᱟᱥ ᱵᱟᱹᱱᱩᱜᱼᱟ, ᱛᱟᱦᱚᱞᱮ ᱱᱚᱣᱟ ᱵᱟᱨᱭᱟ ᱯᱨᱳᱜᱨᱟᱢ ᱞᱮ ᱠᱚᱨᱟᱣ ᱠᱮᱫ ᱜᱮᱭᱟ, 15 ᱛᱟᱹᱨᱤᱠᱷ ᱫᱚᱥᱟᱨ ᱯᱨᱳᱜᱨᱟᱢ᱾ ᱛᱚ ᱟᱫᱚ ᱚᱱᱟ ᱜᱮᱞᱤᱧ ᱢᱮᱱᱟ, ᱛᱚ ᱦᱤᱨᱟᱹᱥᱟᱜᱚᱨ ᱚᱯᱮᱨᱟ ᱫᱚ ᱪᱟᱞᱟᱜ ᱠᱟᱱ ᱜᱮᱭᱟ᱾ ᱛᱚ ᱡᱟᱦᱟᱸ ᱤᱭᱩᱴᱩᱵᱽ ᱠᱚᱨᱮ ᱵᱷᱟᱭᱨᱟᱞ ᱟᱠᱟᱱᱟ, ᱚᱱᱟ ᱠᱚᱫᱚ ᱱᱚᱝᱠᱟ ᱢᱟ ᱡᱮ ᱟᱹᱰᱤ ᱟᱢᱫᱟ ᱡᱤᱱᱤᱥ ᱵᱷᱟᱭᱨᱟᱞᱚᱜ ᱠᱟᱱ ᱜᱮᱭᱟ᱾ ᱢᱟᱱᱮ ᱞᱟᱹᱭ ᱞᱮᱠᱷᱟᱱ ᱜᱟᱱᱚᱜᱼᱟ, ᱢᱟᱱᱮ ᱚᱠᱟ ᱢᱚᱱᱮᱨᱮ ᱠᱷᱟᱨᱟᱯ ᱧᱚᱜ ᱵᱩᱡᱷᱟᱹᱜ, ᱚᱱᱠᱟᱱᱟᱜ ᱫᱚ ᱠᱷᱩᱵ ᱞᱚᱜᱚᱱ ᱜᱮ ᱱᱟᱦᱟᱜ ᱵᱷᱟᱭᱨᱟᱞᱚᱜᱼᱟ ᱱᱟᱦᱟᱜ᱾ ᱵᱷᱟᱭᱨᱟᱞᱚᱜᱼᱟ᱾ ᱛᱮᱬᱩ ᱯᱟᱨᱴᱤ ᱢᱟ ᱪᱟᱹᱞᱩ ᱟᱠᱟᱱ ᱜᱮᱭᱟ, ᱫᱚᱨᱥᱚᱠ ᱠᱚᱦᱚᱸ ᱠᱚ ᱧᱮᱞᱮᱫ ᱜᱮᱭᱟ᱾ ᱚᱱᱟ ᱢᱤᱫᱴᱟᱝ ᱱᱚᱣᱟ ᱜᱷᱚᱴᱚᱱᱟ ᱦᱩᱭ ᱠᱟᱛᱮ ᱨᱮᱦᱚᱸ ᱵᱟᱨᱭᱟ ᱯᱨᱳᱜᱨᱟᱢ ᱦᱩᱭ ᱟᱠᱟᱱ ᱜᱮᱭᱟ᱾ ᱛᱚ ᱤᱱᱟᱹ ᱪᱮᱫ ᱜᱮ ᱟᱯᱮ ᱪᱮᱛᱟᱱ ᱨᱮ ᱵᱷᱚᱨᱥᱟ ᱟᱫᱚ, ᱠᱤᱱᱛᱩ ᱯᱨᱳᱜᱨᱟᱢ ᱫᱚ ᱦᱩᱭᱩᱜ ᱜᱮᱭᱟ, ᱤᱱᱟᱹ ᱜᱮᱞᱤᱧ ᱢᱮᱱᱟ᱾ ᱡᱚᱦᱟᱨ᱾ ᱱᱤᱛᱚᱜ ᱫᱚ ᱱᱟᱦᱟᱜ ᱤᱧ ᱥᱟᱶᱨᱮ ᱟᱨᱦᱚᱸ ᱢᱮᱱᱟᱭ ᱛᱟᱵᱚᱱᱟ ᱱᱟᱦᱟᱜ ᱦᱤᱨᱟᱹ ᱥᱟᱜᱚᱨ ᱨᱤᱱᱤᱡ ᱥᱤᱝᱜᱚᱨ ᱱᱟᱦᱟᱜ ᱨᱚᱵᱤ ᱥᱚᱝᱠᱚᱨ᱾ ᱱᱩᱠᱤᱱ ᱚᱱᱟ ᱦᱤᱨᱟᱹ ᱥᱟᱜᱚᱨ ᱤᱫᱤ ᱠᱟᱛᱮ ᱢᱤᱫ ᱵᱟᱨ ᱯᱮ ᱯᱚᱫ ᱠᱟᱛᱷᱟ ᱠᱤᱱ ᱞᱟᱹᱭᱟ᱾ ᱟᱪᱪᱷᱟ ᱨᱚᱵᱤ ᱵᱷᱟᱹᱭ, ᱢᱟ ᱞᱟᱹᱭ ᱛᱟᱵᱚᱱ ᱵᱤᱱ, ᱚᱠᱟ ᱞᱮᱠᱟ ᱟᱵᱚᱣᱟᱜ ᱯᱨᱳᱜᱨᱟᱢ ᱠᱚᱫᱚ ᱚᱠᱟ ᱞᱮᱠᱟ ᱛᱟᱵᱚᱱ? ᱴᱷᱤᱠ ᱜᱮᱭᱟ, ᱯᱳᱭᱞᱳ ᱨᱮ ᱥᱟᱱᱟᱢ ᱠᱚ ᱡᱚᱦᱟᱨ ᱜᱮ, ᱟᱹᱞᱤᱧ ᱜᱮ ᱨᱚᱵᱤ ᱥᱚᱝᱠᱚᱨ ᱱᱟᱦᱟᱜ᱾ ᱛᱚ ᱯᱨᱳᱜᱨᱟᱢ ᱫᱚ ᱱᱟᱦᱟᱜ ᱠᱚᱱᱴᱤᱱᱤᱭᱩ ᱟᱠᱟᱱ ᱜᱮᱭᱟ᱾ ᱛᱚ ᱛᱟᱞᱟᱨᱮ ᱱᱟᱦᱟᱜ ᱱᱚᱜᱼᱚ ᱱᱚᱝᱠᱟ ᱚᱥᱩᱵᱤᱫᱷᱟ ᱦᱩᱭ ᱜᱚᱫ ᱮᱱᱟ, ᱡᱟᱦᱟᱸ ᱠᱤ 15 ᱛᱟᱹᱨᱤᱠᱷ ᱨᱮᱱᱟᱜ ᱯᱨᱳᱜᱨᱟᱢ ᱱᱟᱦᱟᱜ ᱵᱟᱞᱮ ᱮᱴᱮᱱᱰ ᱜᱚᱫ ᱫᱟᱲᱮᱭᱟᱫᱟ᱾ ᱛᱚ ᱡᱟᱦᱟᱸ ᱜᱮ ᱱᱟᱦᱟᱜ ᱚᱱᱠᱟ ᱚᱥᱩᱵᱤᱫᱷᱟ ᱤᱫᱤ ᱛᱮᱜᱮ ᱱᱟᱦᱟᱜ ᱵᱟᱝ ᱯᱨᱳᱜᱨᱟᱢ ᱦᱩᱭ ᱞᱮᱱᱟ᱾ ᱛᱚ ᱟᱹᱰᱤᱜᱟᱱ ᱱᱟᱦᱟᱜ ᱛᱟᱵᱚᱱ ᱱᱤᱭᱩᱡᱽ ᱠᱚᱨᱮ ᱠᱚ ᱵᱷᱟᱭᱨᱟᱞ ᱵᱟᱲᱟ ᱧᱚᱜ ᱟᱠᱟᱱ ᱜᱮᱭᱟ ᱪᱮ ᱚᱱᱠᱟ ᱮᱴᱠᱮᱴᱚᱬᱮ ᱠᱚ᱾ ᱛᱚ ᱮᱴᱠᱮᱴᱚᱬᱮ ᱫᱚ ᱱᱟᱦᱟᱜ ᱱᱤᱛᱚᱜ ᱫᱚ ᱵᱟᱹᱱᱩᱜᱼᱟ, ᱟᱨ ᱱᱤᱛᱚᱜ ᱠᱚᱱᱴᱤᱱᱤᱭᱩ ᱪᱟᱹᱞᱩ ᱟᱠᱟᱱ ᱜᱮᱭᱟ ᱛᱟᱵᱚᱱ ᱱᱟᱦᱟᱜ ᱦᱤᱨᱟᱹ ᱥᱟᱜᱚᱨᱟᱜ ᱯᱨᱳᱜᱨᱟᱢ ᱫᱚ᱾ ᱟᱨ ᱜᱟᱯᱟ ᱢᱮᱭᱟᱝ ᱱᱟᱦᱟᱜ ᱢᱮᱱᱟᱜᱼᱟ, 20 ᱛᱟᱹᱨᱤᱠᱷ ᱢᱮᱱᱟᱜᱼᱟ, 23 ᱛᱟᱹᱨᱤᱠᱷ ᱯᱨᱳᱜᱨᱟᱢ ᱢᱮᱱᱟᱜᱼᱟ᱾ ᱚᱱᱟ ᱠᱚ ᱱᱟᱦᱟᱜ ᱛᱟᱵᱚᱱ ᱪᱮᱱᱮᱞ, ᱱᱚᱣᱟ ᱤᱭᱟᱹ ᱱᱟᱦᱟᱜ ᱤᱭᱩᱴᱩᱵᱽ ᱪᱮᱱᱮᱞ ᱢᱟᱫᱽᱫᱷᱚᱢ ᱛᱮᱜᱮ ᱱᱟᱦᱟᱜ ᱞᱮ ᱫᱮᱠᱷᱟᱣ ᱟᱯᱮᱭᱟ ᱪᱮᱫ ᱞᱮᱠᱟ ᱞᱮ ᱯᱨᱳᱜᱨᱟᱢᱮᱫᱼᱟ, ᱪᱮᱫ ᱞᱮᱠᱟ ᱫᱚ ᱵᱟᱝ᱾ ᱟᱨ ᱦᱤᱫᱤᱡ ᱛᱟᱵᱚᱱ ᱟᱞᱚᱯᱮ ᱫᱚᱦᱚᱭᱟ ᱪᱮ ᱵᱟᱝ ᱦᱤᱨᱟᱹ ᱥᱟᱜᱚᱨ ᱚᱯᱮᱨᱟ ᱫᱚ ᱤᱭᱟᱹᱭᱮᱱᱟᱭ ᱢᱮᱱᱛᱮ, ᱵᱟᱹᱱᱩᱜᱼᱟ ᱢᱮᱱᱛᱮ, ᱠᱚᱱᱴᱤᱱᱤᱭᱩ ᱨᱮᱜᱮ ᱢᱮᱱᱟᱭᱟ ᱟᱨ ᱪᱟᱹᱞᱩ ᱟᱠᱟᱫ ᱜᱮᱭᱟ ᱱᱟᱦᱟᱜ, ᱦᱮᱸ ᱪᱮ? ᱦᱮᱸ᱾ ᱚᱱᱟᱜᱮ᱾ ᱟᱨ ᱡᱟᱦᱟᱸ ᱛᱤᱱᱟᱹᱜ ᱚᱰᱤᱭᱮᱱᱥ ᱠᱚ ᱢᱮᱱᱟᱜ ᱵᱚᱱᱟ ᱟᱨ ᱵᱟᱠᱷᱟᱱ ᱠᱚᱢᱤᱴᱤ ᱠᱚ ᱱᱟᱦᱟᱜ ᱢᱮᱱᱟᱜ ᱵᱚᱱᱟ ᱛᱟᱵᱚᱱ, ᱱᱮᱦᱚᱨ ᱛᱟᱦᱮᱱ ᱠᱟᱱᱟ ᱟᱞᱮ ᱯᱟᱦᱴᱟ ᱥᱮᱫ ᱠᱷᱚᱱ᱾ ᱟᱨ ᱟᱞᱮ ᱫᱚ ᱱᱟᱦᱟᱜ ᱵᱟᱞᱮ ᱵᱷᱟᱜᱟᱣ ᱠᱟᱱᱟ, ᱟᱨ ᱟᱞᱮ ᱫᱚ ᱱᱟᱦᱟᱜ ᱯᱩᱨᱟᱹ ᱠᱚᱱᱴᱤᱱᱤᱭᱩ ᱨᱮᱜᱮ ᱢᱮᱱᱟᱜ ᱞᱮᱭᱟ ᱟᱨ ᱪᱟᱹᱞᱩᱭ ᱜᱮᱭᱟᱞᱮ ᱢᱮᱱᱛᱮ ᱟᱥᱟ ᱱᱟᱦᱟᱜ ᱢᱮᱱᱟᱜᱼᱟ ᱛᱟᱵᱚᱱ᱾ ᱯᱩᱨᱟᱹ ᱥᱤᱡᱤᱱ ᱢᱩᱪᱟᱹᱫ ᱫᱷᱟᱹᱵᱤᱡ ᱱᱟᱦᱟᱜ ᱵᱚᱱ ᱠᱚᱨᱟᱣ ᱜᱮᱭᱟ ᱢᱮᱱᱛᱮ ᱯᱩᱨᱟᱹ ᱟᱥᱟ ᱵᱚᱱ ᱫᱚᱦᱚ ᱟᱠᱟᱫᱼᱟ ᱱᱟᱦᱟᱜ᱾ ᱚᱱᱠᱟ ᱜᱮ ᱱᱟᱦᱟᱜ ᱵᱚᱱ ᱠᱩᱨᱩᱢᱩᱴᱩ ᱦᱚᱸ ᱚᱱᱠᱟ ᱜᱮᱵᱚᱱ ᱪᱷᱩᱴᱟᱹᱣ ᱟᱠᱟᱱᱟ, ᱡᱮᱢᱚᱱ ᱵᱚᱱ ᱯᱩᱨᱟᱹᱣ ᱜᱮᱭᱟ ᱢᱮᱱᱛᱮ᱾ ᱛᱚᱵᱮ ᱟᱸᱡᱚᱢ ᱠᱮᱫ ᱛᱟᱵᱚᱱᱟᱯᱮ, ᱟᱵᱚ ᱥᱤᱝᱜᱚᱨ ᱜᱚᱢᱠᱮ ᱛᱤᱠᱤᱱ, ᱨᱚᱵᱤ ᱥᱚᱝᱠᱚᱨ ᱛᱤᱠᱤᱱ ᱱᱟᱦᱟᱜ ᱠᱤᱱ ᱞᱟᱹᱭ ᱠᱮᱜᱼᱟ᱾ ᱛᱚᱵᱮ ᱴᱷᱤᱠ ᱜᱮᱭᱟ, ᱟᱨᱦᱚᱸ ᱵᱚᱱ ᱠᱩᱞᱤ ᱞᱮᱠᱚ ᱜᱮ, ᱟᱨ ᱢᱤᱫ ᱵᱟᱨ ᱯᱮ ᱦᱚᱲ ᱱᱟᱦᱟᱜ ᱚᱠᱚᱭ ᱠᱚ ᱢᱮᱱᱟᱜ ᱠᱚᱣᱟ, ᱩᱱᱠᱩ ᱯᱟᱹᱨᱤ ᱪᱮᱫ ᱠᱚ ᱞᱟᱹᱭᱮᱫ ᱛᱟᱵᱚᱱᱟ ᱱᱟᱦᱟᱜ᱾ ᱴᱷᱤᱠ ᱜᱮᱭᱟ, ᱡᱚᱦᱟᱨ ᱜᱮ᱾ ᱧᱮᱞ ᱫᱟᱲᱮᱭᱟᱠᱚ ᱠᱟᱱ ᱜᱮᱭᱟ ᱯᱮ, ᱱᱩᱠᱩ ᱛᱟᱵᱚ ᱟᱵᱚ ᱡᱷᱚᱛᱚ ᱟᱨᱴᱤᱥᱴ ᱠᱚ ᱢᱮᱱᱟᱜ ᱠᱚ ᱛᱟᱵᱚᱱᱟ, ᱟᱨ ᱱᱩᱠᱩ ᱡᱷᱚᱛᱚ ᱰᱮᱱᱥᱚᱨ ᱠᱚ ᱢᱮᱱᱟᱜ ᱠᱚ ᱛᱟᱵᱚᱱ ᱜᱮᱭᱟ, ᱟᱨ ᱵᱟᱡᱽ ᱯᱟᱹᱴᱤ ᱡᱟᱹᱥᱛᱤ ᱱᱟᱦᱟᱜ ᱢᱮᱱᱟᱜ ᱠᱚ ᱛᱟᱵᱚᱱᱟ᱾ ᱡᱟᱛᱨᱟ ᱛᱤᱱᱟᱹᱝ ᱛᱤᱱᱟᱹᱝ ᱫᱚᱨᱠᱟᱨ ᱱᱟᱦᱟᱜ, ᱱᱩᱠᱩ ᱱᱚᱰᱮ ᱢᱮᱱᱟᱜ ᱠᱚ ᱛᱟᱵᱚᱱᱟ᱾ ᱛᱚ ᱱᱩᱠᱩ ᱤᱫᱤ ᱠᱟᱛᱮ ᱜᱮ ᱱᱟᱦᱟᱜ ᱱᱚᱣᱟ ᱡᱷᱚᱛᱚ ᱜᱟᱯᱟᱞ ᱢᱟᱨᱟᱣ ᱦᱩᱭᱱᱟ ᱡᱮ ᱦᱤᱨᱟᱹ ᱥᱟᱜᱚᱨ ᱚᱯᱮᱨᱟ ᱫᱚ ᱱᱟᱦᱟᱜ ᱟᱹᱜᱩ ᱠᱚ ᱱᱚᱝᱠᱟ ᱡᱟᱛᱨᱟ ᱦᱩᱭᱩᱜ ᱜᱮᱭᱟ, ᱪᱟᱹᱞᱩᱜ ᱜᱮᱭᱟ, ᱥᱤᱡᱤᱱ ᱢᱩᱪᱟᱹᱫ ᱫᱷᱟᱹᱵᱤᱡ ᱡᱟᱦᱟᱸ ᱜᱮ ᱯᱨᱳᱜᱨᱟᱢ ᱢᱮᱱᱟᱜᱼᱟ ᱡᱷᱚᱛᱚ ᱜᱮ ᱜᱚᱴᱟ ᱜᱮ ᱱᱟᱦᱟᱜ ᱮᱴᱮᱱᱰ ᱜᱮᱭᱟ ᱢᱮᱱᱛᱮ ᱱᱟᱦᱟᱜ ᱜᱟᱯᱟᱞ ᱢᱟᱨᱟᱣ ᱦᱩᱭ ᱪᱟᱵᱟᱭᱮᱱᱟ᱾ ᱛᱚ ᱥᱟᱱᱟᱢ ᱠᱚ ᱟᱫᱚ ᱡᱟᱹᱥᱛᱤ ᱫᱚ ᱱᱟᱦᱟᱜ ᱱᱚᱣᱟ ᱵᱷᱤᱰᱤᱭᱳ ᱫᱚ ᱵᱟᱝ ᱢᱟᱲᱟᱝ ᱥᱟᱱᱟᱧ ᱠᱟᱱᱟ, ᱟᱨᱦᱚᱸ ᱚᱱᱠᱟ ᱜᱮ ᱱᱮᱠᱥᱴ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱢᱟ ᱛᱚᱵᱮ ᱥᱟᱱᱟᱢ ᱠᱚ ᱡᱚᱦᱟᱨ᱾